ᱛᱮᱦᱮᱧ ᱚᱠᱟ ᱟᱵᱚ ᱱᱚᱰᱮ ᱫᱷᱚᱨᱢᱚ ᱵᱚᱫᱚᱞᱮᱜᱼᱟ ᱵᱚᱱ, ᱟᱵᱚᱣᱟᱜ ᱫᱷᱚᱨᱚᱢ ᱵᱟᱹᱜᱤ ᱠᱟᱛᱮ ᱛᱮᱦᱮᱧ ᱠᱷᱨᱤᱥᱴᱟᱱᱚᱜ ᱠᱟᱱᱟ ᱵᱚᱱ᱾ ᱛᱮᱦᱮᱧ ᱩᱱᱠᱩ ᱵᱚᱭᱦᱟ ᱠᱚᱦᱚᱸ ᱛᱮᱦᱮᱧ ᱟᱵᱚ ᱟᱹᱛᱩ ᱴᱚᱞᱟ ᱨᱮ ᱢᱮᱱᱟᱜ ᱠᱚᱣᱟ᱾ ᱟᱫᱚ ᱡᱩᱫᱤ ᱩᱱᱠᱩ ᱫᱚ ᱱᱤᱛᱚᱜ ᱟᱵᱚ ᱱᱚᱣᱟ ᱦᱚᱲ ᱞᱮᱠᱷᱟ ᱨᱮᱫᱚ ᱡᱮᱢᱚᱱ ᱟᱹᱫᱤᱵᱟᱹᱥᱤ ᱫᱚ ᱵᱟᱵᱚᱱ ᱚᱞ ᱠᱚᱢᱟ, ᱟᱞᱮ ᱚᱞ ᱠᱚᱢᱟ, ᱩᱱᱠᱩ ᱫᱚ ᱚᱱᱱᱟᱱᱱᱚ ᱨᱮ ᱚᱞ ᱠᱚᱢᱟ᱾ ᱟᱠᱚ ᱢᱟ ᱫᱷᱚᱨᱚᱢ ᱠᱚ ᱛᱮᱦᱮᱧ ᱠᱚ ᱵᱚᱫᱚᱞ ᱟᱠᱟᱫ᱾ ᱡᱩᱫᱤ ᱫᱷᱚᱨᱚᱢ ᱠᱚ ᱵᱚᱫᱚᱞ ᱟᱠᱟᱫ ᱠᱷᱟᱱ ᱫᱚ ᱩᱱᱠᱩ ᱫᱚᱠᱚ ᱟᱹᱫᱤᱵᱟᱹᱥᱤ ᱠᱷᱚᱱ ᱠᱚ ᱥᱟᱦᱟ ᱟᱠᱟᱱᱟ᱾ ᱱᱚᱣᱟ ᱥᱚᱝᱵᱤᱫᱷᱟᱱ ᱮ ᱞᱟᱹᱭᱟ, ᱥᱩᱯᱨᱤᱢ ᱠᱳᱨᱴ ᱡᱟᱡᱽᱢᱮᱱᱴ ᱦᱚᱸ ᱢᱮᱱᱟᱜᱼᱟ, ᱟᱨ ᱟᱵᱚᱣᱟᱜ ᱨᱟᱭᱨᱤᱛ ᱦᱚᱸ ᱢᱮᱱᱟᱜᱼᱟ᱾ ᱛᱮᱦᱮᱧ ᱡᱩᱫᱤ ᱚᱠᱚᱭ ᱛᱮᱦᱮᱧ ᱟᱵᱚᱣᱟᱜ ᱡᱟᱦᱮᱨ ᱜᱟᱲ ᱵᱚᱸᱜᱟ ᱵᱩᱨᱩ ᱵᱟᱭ ᱦᱤᱡᱩᱜ ᱠᱟᱱᱟ, ᱛᱮᱦᱮᱧ ᱟᱵᱚᱣᱟᱜ ᱥᱚᱢᱟᱡᱽ ᱥᱟᱶᱛᱟ ᱢᱟᱹᱡᱷᱤ ᱢᱟᱯᱟᱧᱡᱤ ᱵᱟᱭ ᱢᱟᱱᱟᱣ ᱵᱟᱛᱟᱣᱮᱫ ᱠᱚᱣᱟ, ᱛᱚᱵᱮ ᱩᱱᱤ ᱟᱹᱛᱩ ᱠᱷᱚᱱ ᱢᱤᱫ ᱪᱟᱹᱴᱤ ᱵᱚ ᱥᱟᱦᱟᱭᱮ ᱠᱟᱱᱟ᱾ ᱵᱟᱞᱮ ᱫᱤᱥᱚᱢ ᱢᱟᱹᱡᱷᱤ ᱯᱟᱨᱜᱟᱱᱟ ᱯᱟᱦᱴᱟ ᱠᱷᱚᱱ ᱡᱚᱱᱚᱜᱚᱬᱚᱱᱟ 2026-27 ᱤᱫᱤ ᱠᱟᱛᱮ ᱵᱟᱞᱮᱥᱚᱨ ᱠᱚᱞᱮᱠᱴᱚᱨ ᱠᱮ ᱢᱤᱫ ᱫᱟᱹᱵᱤ ᱥᱟᱠᱟᱢ ᱠᱚ ᱮᱢ ᱟᱠᱟᱫᱮᱭᱟ᱾ ᱦᱚᱞᱟᱱᱚᱜ ᱢᱟᱹᱡᱷᱤ ᱯᱟᱨᱜᱟᱱᱟ ᱠᱚ ᱵᱟᱞᱮᱥᱚᱨ ᱠᱚᱞᱮᱠᱴᱚᱨ ᱠᱮ ᱫᱟᱹᱵᱤ ᱥᱟᱠᱟᱢ ᱠᱚ ᱮᱢ ᱟᱠᱟᱫᱮᱭᱟ ᱡᱮ ᱱᱚᱣᱟ ᱡᱟᱦᱟᱸ 26-27 ᱨᱮ ᱡᱚᱱᱚᱜᱚᱬᱚᱱᱟ ᱪᱮ ᱚᱲᱟᱜ ᱞᱮᱠᱷᱟ ᱪᱟᱹᱞᱩᱜ ᱠᱟᱱᱟ, ᱚᱱᱟᱨᱮ ᱡᱟᱦᱟᱸ ᱟᱹᱛᱩ, ᱡᱟᱦᱟᱸ ᱟᱹᱫᱤᱵᱟᱹᱥᱤ ᱟᱹᱛᱩ ᱠᱚ ᱢᱮᱱᱟᱜᱼᱟ, ᱚᱱᱟ ᱟᱹᱫᱤᱵᱟᱹᱥᱤ ᱟᱹᱛᱩ ᱠᱚᱨᱮ ᱟᱹᱫᱤᱵᱟᱹᱥᱤ ᱠᱚᱨᱮᱱ ᱢᱩᱠᱷᱤᱭᱟᱹ ᱠᱚ ᱟᱱ ᱛᱮᱜᱮ ᱡᱚᱱᱚᱜᱚᱬᱚᱱᱟ ᱦᱩᱭᱩᱜ ᱢᱟ, ᱢᱮᱱᱫᱚ ᱢᱟᱹᱡᱷᱤ, ᱢᱟᱹᱱᱠᱤ, ᱢᱩᱱᱰᱟᱹᱨᱤᱱ ᱵᱮᱵᱚᱥᱛᱷᱟ ᱦᱚᱲ ᱠᱚ ᱥᱟᱶ ᱨᱮᱠᱚ ᱛᱟᱦᱮᱱ ᱢᱟ ᱟᱨ ᱚᱲᱟᱜ ᱚᱲᱟᱜ ᱦᱚᱲ ᱞᱮᱠᱷᱟ ᱨᱮᱠᱚ ᱜᱚᱲᱚ ᱟᱠᱚ ᱢᱟ᱾ ᱟᱭᱢᱟ ᱜᱟᱱ ᱟᱹᱫᱤᱵᱟᱹᱥᱤ ᱟᱹᱛᱩ ᱨᱮ ᱟᱹᱫᱤᱵᱟᱹᱥᱤ ᱠᱚ ᱠᱷᱨᱤᱥᱴᱟᱱ ᱫᱷᱚᱨᱢᱚ ᱠᱚ ᱦᱟᱛᱟᱣ ᱟᱠᱟᱫᱼᱟ, ᱢᱮᱱᱠᱷᱟᱱ ᱱᱤᱛᱚᱜ ᱦᱚᱲ ᱞᱮᱠᱷᱟ ᱪᱮ ᱡᱚᱱᱚᱜᱚᱬᱚᱱᱟ ᱨᱮ ᱩᱱᱠᱩ ᱠᱷᱨᱤᱥᱴ ᱫᱷᱚᱨᱢᱚ ᱵᱟᱝ ᱚᱞ ᱠᱟᱛᱮᱫ ᱟᱹᱫᱤᱵᱟᱹᱥᱤ ᱵᱟᱝᱢᱟ ᱡᱚᱱᱚᱡᱟᱹᱛᱤ ᱨᱮᱠᱚ ᱞᱮᱠᱷᱟᱜ ᱠᱟᱱᱟ᱾ ᱩᱱᱠᱩ ᱴᱷᱮᱱ ᱟᱹᱫᱤᱵᱟᱹᱥᱤ ᱨᱮᱭᱟᱜ ᱪᱮᱫ ᱦᱚᱸ ᱵᱟᱹᱱᱩᱜᱼᱟ, ᱚᱱᱟᱛᱮ ᱩᱱᱠᱩ ᱟᱹᱫᱤᱵᱟᱹᱥᱤ ᱠᱷᱚᱱ ᱥᱟᱦᱟ ᱠᱟᱛᱮᱫ ᱠᱷᱨᱤᱥᱴᱚ ᱫᱷᱚᱨᱢᱚ ᱨᱮᱠᱚ ᱚᱞᱚᱜ ᱢᱟ ᱢᱮᱱᱛᱮ ᱫᱟᱹᱵᱤ ᱠᱚ ᱫᱚᱦᱚ ᱟᱠᱟᱫᱼᱟ᱾ ᱡᱟᱦᱟᱸᱭ ᱡᱚᱱᱚᱜᱚᱬᱚᱱᱟ ᱠᱚ ᱫᱟᱬᱟᱱ ᱠᱟᱱᱟ, ᱩᱱᱠᱩ ᱵᱟᱝ ᱠᱚ ᱴᱷᱤᱠᱟᱹ ᱫᱟᱲᱮᱭᱟᱠᱚ ᱠᱟᱱᱛᱮ ᱩᱱᱠᱩ ᱟᱹᱫᱤᱵᱟᱹᱥᱤ ᱪᱮ ᱡᱚᱱᱚᱡᱟᱹᱛᱤ ᱨᱮᱜᱮ ᱠᱚ ᱞᱮᱠᱷᱟᱭᱮᱫ ᱠᱚᱣᱟ᱾ ᱚᱱᱟᱛᱮ ᱚᱱᱟ ᱟᱹᱛᱩ ᱨᱮᱱ ᱢᱟᱹᱡᱷᱤ, ᱢᱟᱹᱱᱠᱤ ᱟᱨ ᱢᱩᱱᱰᱟᱹ ᱨᱤᱱ ᱵᱮᱵᱚᱥᱛᱷᱟ ᱨᱤᱱ ᱦᱚᱲ ᱠᱚ ᱥᱟᱶᱛᱮ ᱡᱚᱱᱚᱜᱚᱬᱚᱱᱟ ᱠᱚ ᱥᱮᱱᱚᱜ ᱠᱷᱟᱱ ᱩᱱᱠᱩ ᱠᱚ ᱴᱷᱤᱠᱟᱹ ᱫᱟᱲᱮᱭᱟᱠᱚᱣᱟ ᱢᱮᱱᱛᱮ ᱠᱚ ᱢᱮᱱ ᱟᱠᱟᱫᱮᱭᱟ ᱠᱚᱞᱮᱠᱴᱚᱨ ᱠᱮ᱾ ᱟᱨ ᱚᱱᱟ ᱤᱫᱤ ᱠᱟᱛᱮᱫ ᱢᱤᱫ ᱫᱟᱹᱵᱤ ᱥᱟᱠᱟᱢ ᱦᱚᱸᱠᱚ ᱮᱢ ᱟᱠᱟᱫᱮᱭᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱛᱮᱦᱮᱧ ᱟᱞᱮ ᱱᱚᱣᱟ ᱵᱟᱞᱮᱥᱚᱨ ᱡᱤᱞᱟ ᱵᱟᱞᱮ ᱫᱤᱥᱚᱢ ᱯᱟᱨᱜᱟᱱᱟ ᱠᱚ ᱛᱮᱦᱮᱧ ᱱᱚᱣᱟ ᱵᱟᱞᱮᱥᱚᱨ ᱠᱚᱞᱮᱠᱴᱚᱨ ᱴᱷᱮᱱ ᱦᱮᱡ ᱞᱮᱱ ᱛᱟᱦᱮᱸᱫ᱾ ᱟᱫᱚ ᱛᱮᱦᱮᱧ ᱦᱤᱡᱩᱜ ᱨᱮᱱᱟᱜ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱚᱠᱟ ᱟᱵᱚ ᱛᱮᱦᱮᱧ ᱦᱚᱲ ᱞᱮᱠᱷᱟ ᱦᱩᱭᱩᱜ ᱠᱟᱱ ᱫᱚ, ᱱᱚᱣᱟ ᱦᱚᱲ ᱞᱮᱠᱷᱟ ᱤᱫᱤ ᱠᱟᱛᱮ ᱱᱚᱰᱮ ᱠᱚᱞᱮᱠᱴᱚᱨ ᱢᱤᱫᱴᱟᱝ ᱚᱞ ᱠᱟᱛᱮ ᱵᱚᱱ ᱮᱢᱟ ᱫᱮᱭᱟ᱾ ᱱᱚᱣᱟ ᱦᱚᱲ ᱞᱮᱠᱷᱟ ᱨᱮ ᱛᱮᱦᱮᱧ ᱡᱟᱦᱟᱸ ᱟᱵᱚ ᱟᱹᱛᱩ ᱴᱚᱞᱟ ᱨᱮᱠᱚ ᱞᱮᱠᱷᱟᱭᱮᱫ ᱵᱚᱱᱟ ᱟᱵᱚ ᱟᱹᱫᱤᱵᱟᱹᱥᱤ ᱠᱚ, ᱱᱚᱣᱟ ᱞᱮᱠᱷᱟ ᱨᱮ ᱟᱵᱚᱣᱟᱜ ᱟᱹᱰᱤ ᱜᱟᱱ ᱮᱯᱮᱨᱦᱮᱸᱰᱮ ᱦᱩᱭᱩᱜ ᱠᱟᱱᱟ᱾ ᱥᱮ ᱟᱵᱚ ᱚᱸᱰᱮ ᱠᱷᱚᱱ ᱜᱮ ᱛᱮᱦᱮᱧ ᱟᱵᱚᱣᱟᱜ ᱫᱷᱚᱨᱚᱢ, ᱟᱵᱚ ᱟᱹᱫᱤᱵᱟᱹᱥᱤ ᱠᱚᱣᱟᱜ ᱩᱯᱨᱩᱢ ᱠᱚ ᱟᱫᱮᱜᱼᱟ᱾ ᱡᱟᱛᱮ ᱱᱚᱣᱟ ᱟᱵᱚ ᱞᱮᱠᱟᱛᱮ ᱦᱩᱭᱩᱜ ᱢᱟ᱾ ᱢᱤᱫᱴᱟᱝ ᱟᱹᱛᱩ ᱨᱮ ᱦᱚᱲ ᱞᱮᱠᱷᱟ ᱦᱩᱭᱩᱜ ᱠᱷᱟᱱ ᱫᱚ ᱚᱸᱰᱮ ᱢᱟᱹᱡᱷᱤ ᱵᱟᱵᱟ ᱛᱩᱞᱩᱡ ᱥᱮ ᱟᱵᱚᱨᱮᱱ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱟᱹᱫᱤᱵᱟᱹᱥᱤ ᱯᱨᱚᱛᱮᱠ ᱥᱚᱢᱟᱡᱽ ᱨᱮᱱ ᱟᱵᱚᱨᱮᱱ ᱢᱩᱠᱷᱤᱭᱟᱹ ᱢᱮᱱᱟᱜ ᱠᱚᱣᱟ, ᱩᱱᱠᱩ ᱢᱩᱠᱷᱤᱭᱟᱹ ᱥᱟᱵ ᱠᱟᱛᱮ ᱛᱮᱦᱮᱧ ᱚᱱᱟ ᱟᱹᱛᱩ ᱨᱮ ᱟᱠᱚ ᱛᱤᱱᱟᱹᱜ ᱚᱲᱟᱜ ᱢᱮᱱᱟᱜᱼᱟ ᱚᱱᱟ ᱠᱚ ᱞᱮᱠᱷᱟ ᱠᱚᱢᱟ᱾ ᱛᱚᱵᱮ ᱟᱱᱟᱜ ᱜᱮ ᱚᱸᱰᱮ ᱵᱟᱰᱟᱭᱚᱜᱼᱟ ᱚᱠᱚᱭ ᱫᱚ ᱛᱮᱦᱮᱧ ᱟᱹᱫᱤᱵᱟᱹᱥᱤ ᱠᱟᱱᱟᱭ ᱥᱮ ᱚᱠᱚᱭ ᱟᱹᱫᱤᱵᱟᱹᱥᱤ ᱵᱟᱝ ᱠᱟᱱᱟ᱾ ᱚᱸᱰᱮ ᱩᱱᱤ ᱴᱷᱤᱠ ᱨᱤᱯᱳᱨᱴ ᱮ ᱧᱟᱢ ᱫᱟᱲᱮᱭᱟᱜᱼᱟ ᱟᱨ ᱴᱷᱤᱠ ᱚᱞ ᱫᱟᱲᱮᱭᱟᱜᱼᱟ᱾ ᱠᱟᱛᱷᱟ ᱫᱚ ᱱᱚᱣᱟ ᱠᱟᱱᱟ ᱦᱟᱸᱜ, ᱛᱮᱦᱮᱧ ᱚᱠᱟ ᱟᱵᱚ ᱱᱚᱰᱮ ᱫᱷᱚᱨᱢᱚ ᱵᱚᱫᱚᱞᱮᱜᱼᱟ ᱵᱚᱱ, ᱟᱵᱚᱣᱟᱜ ᱫᱷᱚᱨᱚᱢ ᱵᱟᱹᱜᱤ ᱠᱟᱛᱮ ᱛᱮᱦᱮᱧ ᱠᱷᱨᱤᱥᱴᱟᱱᱚᱜ ᱠᱟᱱᱟ ᱵᱚᱱ᱾ ᱛᱮᱦᱮᱧ ᱩᱱᱠᱩ ᱵᱚᱭᱦᱟ ᱠᱚᱦᱚᱸ ᱛᱮᱦᱮᱧ ᱟᱵᱚ ᱟᱹᱛᱩ ᱴᱚᱞᱟ ᱢᱮᱱᱟᱜ ᱠᱚᱣᱟ᱾ ᱟᱫᱚ ᱡᱩᱫᱤ ᱩᱱᱠᱩ ᱫᱚ ᱱᱤᱛᱚᱜ ᱟᱵᱚ ᱱᱚᱣᱟ ᱦᱚᱲ ᱞᱮᱠᱷᱟ ᱨᱮᱫᱚ ᱡᱮᱢᱚᱱ ᱟᱹᱫᱤᱵᱟᱹᱥᱤ ᱫᱚ ᱵᱟᱵᱚᱱ ᱚᱞ ᱠᱚᱢᱟ, ᱟᱞᱮ ᱚᱞ ᱠᱚᱢᱟ, ᱩᱱᱠᱩ ᱫᱚ ᱚᱱᱱᱟᱱᱱᱚ ᱨᱮ ᱚᱞ ᱠᱚᱢᱟ᱾ ᱟᱠᱚ ᱢᱟ ᱫᱷᱚᱨᱚᱢ ᱠᱚ ᱛᱮᱦᱮᱧ ᱠᱚ ᱵᱚᱫᱚᱞ ᱟᱠᱟᱫ᱾ ᱡᱩᱫᱤ ᱫᱷᱚᱨᱚᱢ ᱠᱚ ᱵᱚᱫᱚᱞ ᱟᱠᱟᱫ ᱠᱷᱟᱱ ᱫᱚ ᱩᱱᱠᱩ ᱫᱚᱠᱚ ᱟᱹᱫᱤᱵᱟᱹᱥᱤ ᱠᱷᱚᱱ ᱠᱚ ᱥᱟᱦᱟ ᱟᱠᱟᱱᱟ᱾ ᱱᱚᱣᱟ ᱥᱚᱝᱵᱤᱫᱷᱟᱱ ᱮ ᱞᱟᱹᱭᱟ, ᱥᱩᱯᱨᱤᱢ ᱠᱳᱨᱴ ᱡᱟᱡᱽᱢᱮᱱᱴ ᱦᱚᱸ ᱢᱮᱱᱟᱜᱼᱟ, ᱟᱨ ᱟᱵᱚᱣᱟᱜ ᱨᱟᱭᱨᱤᱛ ᱦᱚᱸ ᱢᱮᱱᱟᱜᱼᱟ᱾ ᱛᱮᱦᱮᱧ ᱡᱩᱫᱤ ᱚᱠᱚᱭ ᱛᱮᱦᱮᱧ ᱟᱵᱚᱣᱟᱜ ᱡᱟᱦᱮᱨ ᱜᱟᱲ ᱵᱚᱸᱜᱟ ᱵᱩᱨᱩ ᱵᱟᱭ ᱦᱤᱡᱩᱜ ᱠᱟᱱᱟ, ᱛᱮᱦᱮᱧ ᱟᱵᱚᱣᱟᱜ ᱥᱚᱢᱟᱡᱽ ᱥᱟᱶᱛᱟ ᱢᱟᱹᱡᱷᱤ ᱢᱟᱯᱟᱧᱡᱤ ᱵᱟᱭ ᱢᱟᱱᱟᱣ ᱵᱟᱛᱟᱣᱮᱫ ᱠᱚᱣᱟ, ᱛᱚᱵᱮ ᱩᱱᱤ ᱟᱹᱛᱩ ᱠᱷᱚᱱ ᱢᱤᱫ ᱪᱟᱹᱴᱤ ᱵᱚ ᱥᱟᱦᱟᱭᱮ ᱠᱟᱱᱟ᱾ ᱟᱫᱚ ᱚᱱᱮ ᱚᱱᱠᱟᱱᱟᱜ ᱠᱟᱛᱷᱟ ᱛᱮᱦᱮᱧ ᱱᱚᱰᱮ ᱢᱮᱱᱟᱜᱼᱟ᱾ ᱟᱫᱚ ᱚᱱᱟ ᱠᱚ ᱞᱟᱹᱜᱤᱫ ᱛᱮᱜᱮ ᱱᱩᱠᱩ ᱡᱟᱦᱟᱸᱭ ᱠᱟᱹᱢᱤ ᱠᱟᱱᱟ ᱠᱚ, ᱟᱹᱛᱩ ᱴᱚᱞᱟ ᱫᱤᱥᱚᱢ ᱨᱮ ᱡᱟᱦᱟᱸᱭ ᱠᱚ ᱞᱮᱠᱷᱟᱭᱮᱫ ᱠᱚᱣᱟ, ᱱᱩᱠᱩ ᱡᱚᱱᱚᱜᱚᱬᱚᱱᱟᱠᱟᱨᱤ, ᱩᱱᱠᱩ ᱟᱹᱰᱤ ᱩᱞᱴᱟᱹ ᱯᱩᱞᱴᱟᱹ ᱠᱚ ᱚᱞᱮᱜᱼᱟ, ᱪᱮᱫ ᱦᱚᱸ ᱵᱟᱠᱚ ᱚᱞᱮᱫ ᱛᱟᱵᱚᱱᱟ, ᱡᱷᱚᱛᱚ ᱠᱚ ᱥᱚᱲᱮᱭᱮᱫ ᱵᱚᱱᱟ᱾ ᱟᱫᱚ ᱚᱱᱟ ᱤᱫᱤ ᱠᱟᱛᱮ ᱛᱮᱦᱮᱧ ᱠᱚᱞᱮᱠᱴᱚᱨ ᱵᱚᱱ ᱚᱞ ᱠᱟᱛᱮ ᱵᱚᱱ ᱮᱢᱟ ᱫᱮᱭᱟ᱾ ᱱᱚᱣᱟ ᱡᱮᱢᱚᱱ ᱛᱚᱦᱥᱤᱞᱫᱟᱨ, ᱚᱱᱮ ᱡᱟᱦᱟᱸᱭ ᱥᱩᱯᱟᱨᱵᱷᱟᱭᱡᱟᱨ ᱢᱮᱱᱟᱭ ᱫᱚ, ᱟᱨ ᱩᱱᱤ ᱞᱟᱛᱟᱨ ᱨᱮ ᱡᱟᱦᱟᱸᱭ ᱟᱹᱛᱩ ᱟᱹᱛᱩ ᱪᱟᱞᱟᱣ ᱠᱟᱛᱮ ᱚᱠᱚᱭ ᱢᱟᱥᱴᱩᱨ ᱦᱟᱸᱜ ᱡᱚᱱᱚᱜᱚᱬᱚᱱᱟᱠᱟᱨᱤ ᱢᱮᱱᱛᱮ ᱞᱟᱹᱭᱚᱜ ᱠᱟᱱ ᱛᱮᱠᱚ ᱵᱷᱮᱡᱟᱭᱮ ᱠᱟᱱ ᱫᱚ, ᱩᱱᱤ ᱡᱮᱢᱚᱱ ᱛᱮᱦᱮᱧ ᱟᱵᱚᱣᱟᱜ ᱞᱮᱠᱟᱛᱮ ᱞᱮᱠᱷᱟ ᱦᱚᱪᱚ ᱠᱚᱢᱟ᱾ ᱟᱨ ᱵᱟᱠᱷᱟᱱ ᱵᱟᱭ ᱞᱮᱠᱷᱟᱱ ᱩᱱᱤ ᱛᱮᱦᱮᱧ ᱥᱟᱵ ᱠᱟᱛᱮ ᱟᱹᱛᱩ ᱨᱮᱵᱚᱱ ᱫᱚᱦᱚᱭᱟ, ᱩᱱ ᱡᱚᱦᱚᱜ ᱠᱚᱞᱮᱠᱴᱚᱨ ᱵᱚᱱ ᱦᱚᱦᱚᱣᱟᱭᱟ᱾ ᱚᱱᱟ ᱠᱷᱟᱹᱛᱤᱨ ᱛᱮ ᱚᱞ ᱠᱟᱛᱮ ᱠᱚᱞᱮᱠᱴᱚᱨ ᱞᱮ ᱮᱢᱟ ᱫᱮᱭᱟ᱾ ᱟᱫᱚ ᱱᱚᱜᱼᱚ ᱱᱚᱝᱠᱟᱱᱟᱜ ᱠᱟᱹᱢᱤ ᱦᱚᱨᱟ ᱠᱷᱟᱹᱛᱤᱨ ᱛᱮᱦᱮᱧ ᱟᱵᱚ ᱵᱟᱞᱮ ᱫᱤᱥᱚᱢ ᱯᱟᱨᱜᱟᱱᱟ ᱠᱚ ᱟᱵᱚ ᱵᱟᱧᱪᱟᱜ ᱞᱟᱹᱜᱤᱫ, ᱱᱚᱣᱟ ᱟᱵᱚᱣᱟᱜ ᱡᱟᱹᱛᱤ ᱫᱷᱚᱨᱚᱢ ᱥᱟᱶᱛᱟ ᱥᱚᱢᱟᱡᱽ ᱟᱵᱚᱱ ᱵᱟᱧᱪᱟᱜ ᱞᱟᱹᱜᱤᱫ, ᱟᱹᱫᱤᱵᱟᱹᱥᱤ ᱠᱚ ᱩᱯᱨᱩᱢ ᱛᱟᱦᱮᱱ ᱞᱟᱹᱜᱤᱫ ᱛᱮ ᱠᱟᱹᱢᱤ ᱦᱚᱨᱟ ᱞᱮ ᱞᱮᱠᱟ ᱛᱮᱦᱮᱧ ᱤᱭᱟᱹ ᱠᱟᱛᱮ ᱠᱚᱞᱮᱠᱴᱚᱨ ᱴᱷᱮᱱ ᱟᱞᱮ ᱫᱟᱹᱵᱤ ᱞᱮ ᱮᱢ ᱠᱮᱜᱼᱟ᱾ ᱫᱟᱹᱵᱤ ᱫᱚ ᱵᱟᱝ ᱠᱟᱱᱟ, ᱟᱫᱚ ᱞᱮ ᱚᱵᱚᱜᱚᱛ ᱠᱮᱫᱮᱭᱟ᱾ ᱡᱩᱫᱤ ᱱᱚᱣᱟ ᱵᱟᱭ ᱠᱚᱨᱟᱣᱟ, ᱛᱚᱵᱮ ᱠᱚᱞᱮᱠᱴᱚᱨ ᱧᱩᱛᱩᱢ ᱨᱮ ᱠᱟᱨᱵᱟᱭ ᱦᱩᱭᱩᱜᱼᱟ᱾ ᱚᱱᱟ ᱠᱷᱟᱹᱛᱤᱨ ᱟᱫᱚ ᱢᱟ ᱥᱟᱱᱟᱢ ᱠᱚᱜᱮ ᱛᱚᱵᱮ ᱟᱞᱮ ᱯᱟᱦᱴᱟ ᱠᱷᱚᱱᱟᱜ ᱟᱨ ᱥᱟᱱᱟᱢ ᱠᱚ ᱟᱹᱰᱤ ᱟᱹᱰᱤ ᱥᱟᱨᱦᱟᱣ, ᱡᱚᱦᱟᱨ᱾